ᱠᱮᱛᱩᱨᱟ᱾ ᱵᱟᱵᱟ ᱟᱵᱨᱟᱦᱟᱢ ᱨᱮᱱ ᱵᱟᱝ ᱵᱟᱰᱟᱭ ᱟᱠᱟᱫᱤ ᱵᱟᱹᱦᱩ ᱠᱮᱛᱩᱨᱟ᱾ ᱠᱨᱤᱥᱴ ᱨᱮᱱ ᱫᱩᱞᱟᱹᱲᱤᱭᱟᱹ ᱵᱚᱭᱦᱟ ᱢᱤᱥᱨᱟ ᱠᱚ, ᱡᱚᱛᱚ ᱠᱚ ᱥᱟᱹᱜᱩᱱ ᱱᱮᱣᱛᱟ᱾ ᱟᱨᱦᱚᱸ ᱵᱚᱱ ᱧᱟᱯᱟᱢᱮᱱᱟ ᱱᱟᱣᱟ ᱥᱟᱸᱫᱮᱥᱟᱱᱛᱮ᱾ ᱛᱤᱦᱤᱧ ᱟᱵᱚ ᱫᱚ ᱵᱟᱵᱟ ᱟᱵᱨᱟᱦᱟᱢ ᱨᱮᱱ ᱛᱮᱥᱟᱨᱤᱡ ᱵᱟᱹᱦᱩ ᱠᱮᱛᱩᱨᱟ ᱵᱟᱵᱚᱛᱤᱧ ᱵᱟᱰᱟᱭ ᱦᱚᱪᱚ ᱵᱚᱱᱟ᱾ ᱱᱚᱣᱟ ᱫᱚ ᱟᱵᱚ ᱥᱤᱨᱡᱟᱹᱣ ᱯᱩᱛᱷᱤ 25 ᱦᱟᱹᱴᱤᱧ ᱨᱮᱵᱚᱱ ᱧᱟᱢ ᱮᱫᱟ᱾ ᱵᱟᱵᱟ ᱟᱵᱨᱟᱦᱟᱢ ᱨᱮᱱ ᱯᱟᱹᱦᱤᱞ ᱵᱟᱹᱦᱩ ᱥᱟᱨᱟ ᱵᱟᱵᱚᱛ ᱟᱵᱚ ᱫᱚ ᱥᱤᱨᱡᱟᱹᱣ ᱯᱩᱛᱷᱤ 12 ᱦᱟᱹᱴᱤᱧ ᱨᱮᱵᱚᱱ ᱧᱟᱢᱮᱫ ᱠᱟᱱᱟ᱾ ᱛᱤᱱᱨᱮ ᱵᱟᱵᱟ ᱟᱵᱨᱟᱦᱟᱢ ᱫᱚ ᱯᱨᱚᱵᱷᱩ ᱤᱥᱚᱨᱮ ᱢᱮᱛᱟᱫᱮᱭᱟ, "ᱟᱢ ᱫᱚ ᱟᱢᱟᱜ ᱫᱤᱥᱚᱢ, ᱟᱢᱨᱮᱱ ᱯᱮᱲᱟ ᱯᱟᱹᱨᱵᱷᱟᱹ ᱠᱚ ᱟᱨ ᱟᱹᱯᱩᱢᱟᱜ ᱚᱲᱟᱜ ᱠᱷᱚᱱ ᱩᱰᱩᱠᱚᱜ ᱢᱮ ᱟᱨ ᱤᱧᱤᱧ ᱩᱫᱩᱜ ᱟᱢ ᱫᱤᱥᱚᱢ ᱛᱮ ᱪᱟᱞᱟᱜ ᱢᱮ᱾" ᱩᱱᱨᱮ ᱵᱟᱵᱟ ᱟᱵᱨᱟᱦᱟᱢ ᱫᱚ ᱠᱷᱟᱹᱞᱫᱤᱭᱟ ᱫᱤᱥᱚᱢ ᱨᱮᱭᱟᱜ ᱩᱨ ᱱᱟᱜᱽᱨᱟᱦᱟ ᱵᱟᱹᱜᱤ ᱠᱟᱛᱮ ᱠᱟᱱᱟᱱ ᱫᱤᱥᱚᱢ ᱛᱮ ᱢᱚᱦᱰᱟᱭᱮᱱᱟ᱾ ᱥᱟᱶᱛᱮ ᱵᱷᱟᱹᱪᱟᱹᱛ ᱠᱚᱲᱟ ᱞᱚᱴ, ᱜᱩᱛᱤ ᱠᱟᱹᱲᱢᱤ ᱠᱚ ᱟᱨ ᱟᱡ ᱵᱟᱹᱦᱩ ᱥᱟᱨᱟᱭ ᱥᱚᱸᱜᱮ ᱛᱚᱨᱟ ᱠᱮᱫᱮᱭᱟ᱾ ᱵᱟᱵᱟ ᱟᱵᱨᱟᱦᱟᱢ ᱨᱮᱱ ᱯᱟᱹᱦᱤᱞ ᱵᱟᱹᱦᱩ ᱥᱟᱨᱟ ᱦᱚᱛᱮᱛᱮ ᱤᱥᱟᱦᱟᱠ ᱧᱩᱛᱩᱢᱟᱱ ᱢᱤᱫᱴᱮᱡ ᱜᱤᱫᱽᱨᱟᱹᱭ ᱛᱟᱦᱮᱸ ᱠᱟᱱ ᱛᱟᱹᱠᱤᱱᱟ᱾ ᱥᱤᱨᱡᱟᱹᱣ ᱯᱩᱛᱷᱤ 16 ᱦᱟᱹᱴᱤᱧ ᱨᱮ ᱵᱟᱵᱟ ᱟᱵᱨᱟᱦᱟᱢ ᱨᱮᱱ ᱵᱟᱹᱦᱩ ᱥᱟᱨᱟ ᱫᱚ ᱜᱤᱫᱽᱨᱟᱹ ᱧᱟᱢ ᱠᱷᱚᱱᱮ ᱟᱥ ᱪᱷᱩᱴᱟᱹᱣ ᱮᱱ ᱠᱷᱟᱱ, ᱩᱱᱨᱮ ᱥᱟᱨᱟ ᱫᱚ ᱟᱡ ᱨᱮᱱ ᱢᱤᱥᱚᱨ ᱫᱤᱥᱚᱢ ᱨᱮᱱ ᱠᱟᱹᱲᱢᱤ ᱠᱩᱲᱤ ᱦᱟᱜᱟᱨ ᱦᱚᱛᱮᱛᱮ ᱟᱭᱟᱜ ᱵᱚᱸᱥ ᱨᱩᱠᱷᱤᱭᱟᱹ ᱫᱚᱦᱚᱭ ᱞᱟᱹᱜᱤᱫ ᱮ ᱢᱮᱱᱡᱚᱝ ᱟᱱᱟ᱾ ᱟᱨ ᱟᱡ ᱨᱮᱱ ᱠᱟᱹᱲᱢᱤ ᱠᱩᱲᱤ ᱦᱟᱜᱟᱨ ᱫᱚ ᱪᱷᱩᱴᱠᱤ ᱮᱨᱟ ᱢᱮᱱ ᱠᱟᱛᱮᱫ ᱟᱡ ᱨᱮᱱ ᱡᱟᱶᱟᱭ ᱵᱟᱵᱟ ᱟᱵᱨᱟᱦᱟᱢᱮ ᱮᱢᱟᱫᱮᱭᱟ ᱟᱨ ᱩᱱᱤ ᱦᱚᱛᱮ ᱛᱮᱜᱮ ᱯᱟᱹᱦᱤᱞ ᱦᱚᱯᱚᱱ ᱤᱥᱢᱟᱭᱤᱞ ᱫᱚᱭ ᱡᱟᱱᱟᱢ ᱮᱱᱟ᱾ ᱥᱤᱨᱡᱟᱹᱣ ᱯᱩᱛᱷᱤ 25 ᱦᱟᱹᱴᱤᱧ ᱨᱮ ᱵᱟᱵᱟ ᱟᱵᱨᱟᱦᱟᱢ ᱨᱮᱱ ᱯᱟᱹᱦᱤᱞ ᱵᱟᱹᱦᱩ ᱥᱟᱨᱟᱭ ᱜᱚᱡ ᱮᱱ ᱛᱟᱭᱚᱢ, ᱟᱵᱨᱟᱦᱟᱢ ᱫᱚ ᱠᱮᱛᱩᱨᱟ ᱧᱩᱛᱩᱢᱟᱱ ᱢᱤᱫᱴᱮᱱ ᱮᱴᱟᱜ ᱵᱟᱹᱦᱩ ᱥᱟᱶᱛᱮᱭ ᱵᱟᱯᱞᱟᱭᱮᱱᱟ᱾ ᱩᱱᱤ ᱨᱮᱱ ᱱᱩᱠᱩ ᱠᱚ ᱦᱚᱯᱚᱱ ᱠᱚ ᱦᱩᱭᱮᱱᱟ: ᱡᱤᱢᱨᱟᱱ, ᱡᱤᱠᱥᱟᱱ, ᱢᱟᱫᱟᱱ, ᱢᱤᱫᱤᱭᱟᱱ, ᱡᱤᱥᱵᱟᱠ ᱟᱨ ᱥᱩᱣᱟᱦᱚ᱾ ᱡᱤᱠᱥᱟᱱ ᱨᱮᱱ ᱦᱚᱯᱚᱱ ᱫᱚ ᱥᱟᱵᱵᱟ ᱟᱨ ᱫᱟᱫᱟᱱ ᱠᱤᱱ ᱛᱟᱦᱮᱸ ᱠᱟᱱᱟ᱾ ᱟᱨ ᱫᱟᱫᱟᱱ ᱨᱮᱱ ᱵᱚᱸᱥ ᱠᱚ ᱦᱩᱭᱮᱱᱟ ᱟᱥᱩᱨᱤ, ᱞᱟᱛᱩᱨᱤ ᱟᱨ ᱞᱟᱣᱢᱤ ᱦᱚᱲ᱾ ᱢᱤᱫᱤᱭᱟ ᱨᱮᱱ ᱦᱚᱯᱚᱱ ᱠᱚ ᱛᱟᱦᱮᱸ ᱠᱟᱱᱟ ᱟᱯᱷᱟ, ᱟᱯᱷᱮᱨ, ᱦᱟᱱᱳᱠ, ᱟᱵᱤᱫᱟ ᱟᱨ ᱮᱞᱫᱟᱦᱚ᱾ ᱱᱩᱠᱩ ᱡᱚᱛᱚ ᱫᱚ ᱠᱮᱛᱩᱨᱟ ᱨᱮᱱ ᱵᱚᱸᱥ ᱠᱚ ᱛᱟᱦᱮᱸ ᱠᱟᱱᱟ᱾ ᱵᱟᱵᱟ ᱟᱵᱨᱟᱦᱟᱢ ᱫᱚ ᱤᱥᱟᱦᱟᱠ ᱥᱟᱶᱛᱮ ᱟᱡ ᱨᱮᱱ ᱪᱷᱩᱴᱠᱤ ᱮᱨᱟ ᱨᱮᱱ ᱦᱚᱯᱚᱱ ᱠᱚᱦᱚᱸ ᱞᱮᱠ ᱞᱮᱠᱟᱛᱮ ᱟᱭᱟᱜ ᱫᱷᱚᱱ ᱥᱚᱢᱯᱚᱛᱤᱭ ᱦᱟᱹᱴᱤᱧᱟᱜ ᱠᱚᱣᱟ ᱟᱨ ᱟᱡ ᱡᱤᱣᱮᱫ ᱮ ᱛᱟᱦᱮᱸ ᱠᱟᱱ ᱨᱮᱜᱮ ᱤᱥᱦᱟᱠ ᱠᱷᱚᱱ ᱥᱟᱺᱜᱤᱧ ᱯᱩᱨᱩᱵ ᱫᱤᱥᱚᱢ ᱥᱮᱡ ᱮ ᱠᱩᱞ ᱠᱟᱫ ᱠᱚᱣᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱵᱟᱵᱟ ᱟᱵᱨᱟᱦᱟᱢ ᱫᱚ ᱦᱟᱞᱚᱛ ᱞᱮᱠᱟᱛᱮ ᱯᱮᱭᱟ ᱵᱟᱹᱦᱩ ᱠᱚ ᱛᱟᱦᱮᱸ ᱠᱟᱱ ᱛᱟᱭᱟ ᱟᱨ ᱩᱱᱠᱩ ᱨᱮᱱ ᱡᱚᱛᱚ ᱠᱚᱛᱮ ᱤᱨᱟᱹᱞ ᱜᱚᱴᱮᱡ, ᱢᱮᱛᱟᱜ ᱢᱮ, ᱟᱴᱴᱤ ᱠᱚᱲᱟ ᱜᱤᱫᱽᱨᱟᱹ ᱠᱚ ᱛᱟᱦᱮᱸ ᱠᱟᱱ ᱛᱟᱭᱟ᱾ ᱵᱟᱵᱟ ᱟᱵᱨᱟᱦᱟᱢ ᱫᱚ ᱤᱥᱥᱚᱨ ᱨᱮ ᱯᱟᱹᱛᱭᱟᱹᱣ ᱵᱷᱚᱨᱥᱟ ᱫᱚᱦᱚᱭ ᱥᱟᱶ ᱥᱟᱶᱛᱮ ᱟᱭᱟᱜ ᱥᱟᱹᱨᱤ ᱟᱹᱠᱤᱞ ᱟᱨ ᱟᱡᱨᱮᱱ ᱜᱤᱫᱽᱨᱟᱹ ᱠᱚ ᱞᱟᱹᱜᱤᱫ ᱥᱟᱹᱨᱤ ᱫᱩᱞᱟᱹᱲ ᱦᱚᱸᱭ ᱥᱚᱫᱚᱨ ᱠᱮᱫᱟ᱾ ᱟᱡ ᱡᱤᱣᱮᱫ ᱮ ᱛᱟᱦᱮᱸ ᱠᱟᱱ ᱨᱮᱜᱮ ᱞᱮᱠ ᱞᱮᱠᱟᱛᱮ ᱥᱚᱢᱯᱚᱛᱛᱤ ᱮᱢᱟᱫ ᱠᱚᱣᱟ ᱟᱨ ᱤᱥᱦᱟᱠ ᱠᱷᱚᱱ ᱥᱟᱺᱜᱤᱧ ᱯᱩᱨᱩᱵ ᱫᱤᱥᱚᱢ ᱥᱮᱡ ᱮ ᱠᱩᱞ ᱠᱟᱫ ᱠᱚᱣᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱠᱟᱛᱷᱟ ᱫᱚ ᱱᱚᱣᱟ ᱠᱟᱱᱟ, ᱱᱟᱦᱟᱜ ᱡᱩᱜᱽ ᱨᱮᱱ ᱟᱯᱟᱛ ᱡᱚᱱᱟ ᱠᱚᱫᱚ ᱛᱤᱦᱤᱧ ᱜᱟᱯᱟᱭ ᱜᱩᱡᱩᱜ ᱨᱮᱦᱚᱸ ᱟᱭᱟᱜ ᱞᱮᱠ ᱠᱟᱹᱢᱤ ᱫᱚ ᱵᱟᱭ ᱯᱩᱨᱟᱹᱣ ᱚᱴᱚ ᱠᱟᱜ ᱠᱟᱱᱟ᱾ ᱜᱩᱡᱩᱜ ᱞᱟᱦᱟ ᱫᱤᱱ ᱦᱟᱹᱵᱤᱡ ᱟᱭᱟᱜ ᱴᱟᱠᱟ ᱯᱟᱭᱥᱟ, ᱡᱩᱢᱤ ᱡᱟᱭᱜᱟ, ᱠᱷᱮᱛ ᱵᱟᱲᱜᱮ ᱥᱟᱱᱟᱢᱟᱜ ᱜᱮ ᱦᱟᱹᱢᱵᱩᱫ ᱠᱟᱜ ᱠᱟᱱᱟ ᱟᱨ ᱜᱚᱡ ᱛᱟᱭᱚᱢ ᱫᱚ ᱜᱤᱫᱽᱨᱟᱹ ᱠᱚ ᱛᱟᱞᱟᱨᱮ ᱢᱟᱨᱟᱝ ᱡᱷᱚᱧᱡᱟᱴ ᱟᱨ ᱵᱟᱹᱲᱤᱡ ᱤᱛᱟᱹ ᱜᱮ ᱮᱨ ᱚᱴᱚ ᱠᱟᱜ ᱠᱟᱱᱟ᱾ ᱢᱩᱪᱟᱹᱫ ᱨᱮ ᱡᱚᱛᱚ ᱠᱚ ᱟᱭᱢᱟ ᱥᱟᱨᱦᱟᱣ ᱟᱨ ᱢᱟᱱᱚᱛ ᱡᱚᱦᱟᱨ᱾ ᱟᱨᱦᱚᱸ ᱵᱚᱱ ᱧᱟᱯᱟᱢᱟ ᱱᱟᱣᱟ ᱥᱟᱸᱫᱮᱥ ᱥᱟᱶᱛᱮ᱾